ᱫᱟᱜ ᱟᱨᱮᱡ ᱞᱟᱦᱟᱣᱟᱜ ᱠᱟᱱᱟ ᱱᱚᱜᱼᱚ ᱱᱚᱝᱠᱟ, ᱟᱨ ᱱᱤᱛᱚᱜ ᱦᱟᱥᱟ ᱞᱟᱜᱟᱣ ᱦᱩᱭᱩᱜᱼᱟ᱾ ᱰᱷᱮᱨ ᱧᱚᱜ ᱡᱚᱵ ᱡᱚᱵ ᱞᱟᱜᱟᱣᱟᱜ ᱢᱮ ᱟᱫᱚ᱾ ᱜᱟᱭᱤᱥ, ᱯᱷᱟᱭᱱᱟᱞᱤ ᱚᱲᱟᱜ ᱤᱧ ᱦᱮᱡ ᱮᱱᱟ᱾ ᱟᱨ ᱱᱚᱜᱼᱚ ᱱᱚᱝᱠᱟ ᱵᱟᱹᱦᱩ ᱯᱮ ᱧᱮᱞᱮ ᱠᱟᱱᱟ, ᱚᱸᱰᱮ ᱦᱟᱥᱟᱭ ᱥᱤᱯᱤ ᱠᱟᱫᱟ᱾ ᱦᱟᱥᱟ ᱥᱤᱯᱤ ᱠᱟᱛᱮ ᱚᱸᱰᱮ ᱛᱟᱭ ᱪᱩᱞᱦᱟᱹ᱾ ᱱᱚᱜᱼᱚᱭ ᱪᱩᱞᱦᱟᱹ ᱯᱮ ᱧᱮᱞ ᱫᱟᱲᱮᱭᱟᱜ ᱠᱟᱱᱟ, ᱱᱟᱣᱟ ᱜᱮ ᱛᱮᱭᱟᱨ ᱠᱟᱫᱟ, ᱚᱱᱟᱜᱮ ᱦᱟᱥᱟᱣᱟᱜ ᱞᱟᱹᱜᱤᱫ᱾ ᱛᱚ ᱡᱚᱦᱟᱨ ᱜᱮ ᱥᱟᱱᱟᱢ ᱠᱚ, ᱟᱨᱦᱚᱸ ᱢᱤᱫᱴᱮᱱ ᱱᱟᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱜᱟᱭᱤᱥ᱾ ᱟᱨ ᱤᱧ ᱯᱮ ᱧᱮᱞᱤᱧ ᱠᱟᱱᱟ ᱦᱚᱸ ᱱᱚᱝᱠᱟ, ᱟᱨᱦᱚᱸ ᱢᱤᱫᱴᱮᱱ ᱱᱟᱣᱟ ᱵᱞᱚᱜ ᱨᱮᱧ ᱮᱛᱚᱦᱚᱵ ᱠᱟᱜ ᱛᱟᱵᱚᱱᱟ᱾ ᱟᱨ ᱛᱮᱦᱮᱧ ᱫᱚ ᱚᱲᱟᱜ ᱨᱮᱜᱮ ᱢᱤᱱᱟᱹᱧᱟ ᱟᱨ ᱵᱟᱹᱧ ᱪᱟᱞᱟᱣ ᱠᱟᱱᱟ ᱠᱟᱹᱢᱤ ᱫᱚ᱾ ᱟᱨ ᱵᱟᱹᱦᱩ ᱛᱟᱹᱞᱤᱧ ᱚᱲᱟᱜ ᱨᱮᱜᱮ ᱞᱤᱧ ᱠᱟᱹᱢᱤ ᱵᱟᱲᱟᱭᱮᱫᱟ᱾ ᱟᱨ ᱩᱫᱩᱜ ᱯᱮᱭᱟᱹᱧ ᱛᱮᱦᱮᱧᱟᱜ ᱠᱟᱹᱢᱤ, ᱡᱮ ᱪᱮᱫ ᱠᱚᱞᱤᱧ ᱠᱟᱹᱢᱤᱭᱮᱫᱟ ᱟᱨ ᱪᱮᱫ ᱠᱚ ᱵᱟᱹᱞᱤᱧ ᱠᱟᱹᱢᱤᱭᱮᱫᱟ᱾ ᱟᱨ ᱚᱲᱟᱜ ᱨᱮᱜᱮ ᱵᱟᱱᱟ ᱦᱚᱲ ᱢᱮᱱᱟᱜ ᱞᱤᱧᱟᱹ᱾ ᱟᱨ ᱱᱚᱝᱠᱟ ᱥᱤᱛᱩᱝ ᱠᱟᱜᱼᱟᱭ, ᱛᱮᱦᱮᱧ ᱫᱚ ᱟᱹᱰᱤ ᱢᱚᱡᱽ ᱮ ᱥᱤᱛᱩᱝ ᱠᱟᱜᱼᱟ, ᱟᱹᱰᱤ ᱪᱮᱦᱨᱟ ᱜᱮ᱾ ᱟᱨ ᱱᱤᱛᱚᱜ ᱵᱟᱡᱟᱜ ᱠᱟᱱᱟ 10:30ᱴᱟ᱾ ᱟᱨ ᱚᱱᱟ ᱟᱲᱮ ᱠᱚᱯᱮ ᱧᱮᱞ ᱠᱟᱜ ᱜᱮᱭᱟ, ᱱᱚᱝᱠᱟ ᱞᱤᱧ ᱜᱷᱮᱨᱟᱣ ᱠᱟᱫᱟ ᱢᱚᱡᱽ ᱜᱮ᱾ ᱟᱨ ᱱᱤᱭᱟᱹ ᱟᱲᱮ ᱦᱚᱸᱞᱤᱧ ᱜᱷᱮᱨᱟᱣ ᱠᱟᱫᱟ᱾ ᱟᱨ ᱵᱟᱹᱠᱤ ᱢᱮᱱᱟᱜᱼᱟ ᱠᱤᱪᱷᱩ ᱠᱟᱹᱢᱤ᱾ ᱟᱨ ᱵᱟᱹᱦᱩ ᱫᱚ ᱪᱮᱫ ᱠᱟᱹᱢᱤᱭᱮᱫᱟᱭ, ᱚᱱᱟᱜᱤᱧ ᱧᱮᱞ ᱦᱚᱪᱚ ᱯᱮᱭᱟ᱾ ᱛᱚ ᱴᱷᱤᱠ ᱜᱮᱭᱟ, ᱫᱮᱞᱟ ᱵᱚᱱ ᱧᱮᱞ ᱠᱟᱭ ᱞᱮᱜᱮ᱾ ᱟᱨ ᱱᱚᱜᱼᱚ ᱱᱚᱝᱠᱟ ᱜᱷᱮᱨᱟ ᱵᱷᱤᱛᱨᱤ ᱨᱮᱜᱮ ᱱᱚᱜᱼᱚ ᱱᱚᱝᱠᱟ ᱯᱟᱹᱯᱤᱭᱟᱹ ᱫᱟᱨᱮ ᱢᱮᱱᱟᱜᱼᱟ ᱢᱤᱫᱴᱮᱡ ᱟᱞᱮᱭᱟᱜ, ᱧᱮᱞ ᱫᱟᱯᱮ᱾ ᱟᱨ ᱱᱚᱝᱠᱟ ᱱᱤᱭᱟᱹ ᱨᱮᱫᱚ ᱦᱟᱥᱟ ᱯᱮᱨᱮᱡ ᱦᱩᱭ ᱠᱟᱱᱟ ᱦᱚᱞᱟᱱᱚᱜ, ᱱᱚᱜᱼᱚ ᱱᱚᱝᱠᱟ ᱧᱮᱞ ᱫᱟᱯᱮ᱾ ᱟᱨ ᱚᱸᱰᱮ ᱢᱤᱫᱴᱮᱱ ᱱᱟᱣᱟ ᱜᱮ ᱪᱩᱞᱦᱟᱹ ᱵᱮᱱᱟᱣ ᱠᱟᱫᱟᱭ᱾ ᱛᱚ ᱠᱟᱸᱰᱟ ᱢᱮᱱᱟᱜᱼᱟ ᱢᱤᱫᱴᱮᱡ, ᱫᱟᱜ ᱧᱩ ᱞᱚᱞᱚ ᱠᱟᱸᱰᱟ᱾ ᱛᱚ ᱱᱚᱝᱠᱟ ᱪᱩᱞᱦᱟᱹ ᱵᱮᱱᱟᱣ ᱠᱟᱫᱟᱭ ᱢᱤᱫᱴᱮᱡ, ᱟᱨ ᱤᱧ ᱩᱫᱩᱜ ᱯᱮ ᱠᱟᱱᱟ ᱵᱟᱹᱦᱩ ᱪᱮᱫ ᱪᱤᱠᱟᱹᱭᱫᱟᱭ, ᱦᱟᱹᱱᱤ ᱯᱮ ᱧᱮᱞᱮ ᱠᱟᱱᱟ ᱵᱟᱨᱦᱮ ᱨᱮ᱾ ᱛᱚ ᱚᱱᱟ ᱠᱚᱨᱮ ᱠᱷᱟᱞ ᱯᱮ ᱧᱮᱞᱮᱫ ᱠᱟᱱ ᱜᱮᱭᱟ, ᱤᱱᱟᱹ ᱠᱷᱟᱞ ᱜᱮ ᱟᱨᱠᱤ ᱛᱮᱦᱮᱧ ᱞᱤᱧ ᱦᱟᱥᱟ ᱞᱤᱧ ᱵᱮᱱᱟᱣ ᱤᱭᱟᱹ ᱫᱟ, ᱢᱟᱱᱮ ᱯᱮᱨᱮᱡ ᱫᱟᱞᱤᱧ, ᱯᱤᱸᱰᱟᱹ ᱞᱤᱧ ᱵᱮᱱᱟᱣᱟᱜ ᱠᱟᱱᱟ ᱱᱤᱭᱟᱹ ᱟᱲᱮ ᱟᱲᱮ ᱛᱮ᱾ ᱜᱷᱮᱨᱟᱣ ᱠᱟᱫᱟᱞᱤᱧ, ᱟᱨ ᱜᱷᱮᱨᱟ ᱫᱚ ᱵᱟᱲᱟᱭ ᱜᱮᱭᱟ ᱯᱮ, ᱚᱱᱠᱟ ᱵᱷᱩᱜᱟᱹᱜ ᱛᱟᱦᱮᱸ ᱞᱮᱱᱠᱷᱟᱱ ᱫᱚ ᱥᱮᱛᱟ ᱠᱚ ᱵᱚᱞᱚᱜᱼᱟ᱾ ᱤᱱᱟᱹᱛᱮ ᱟᱨ ᱵᱟᱹᱦᱩ ᱯᱮ ᱧᱮᱞᱮ ᱠᱟᱱᱟ, ᱫᱟᱜ ᱞᱟᱦᱟ ᱟᱨᱮᱡ ᱞᱟᱦᱟᱣᱟᱜ ᱠᱟᱱᱟᱭ᱾ ᱠᱚᱭᱚᱜ ᱢᱮ, ᱫᱟᱜ ᱟᱨᱮᱡ ᱞᱟᱦᱟᱣᱟᱜ ᱠᱟᱱᱟ ᱱᱚᱜᱼᱚ ᱱᱚᱝᱠᱟ᱾ ᱟᱨ ᱱᱤᱛᱚᱜ ᱦᱟᱥᱟ ᱞᱟᱜᱟᱣ ᱦᱩᱭᱩᱜᱼᱟ᱾ ᱰᱷᱮᱨ ᱧᱚᱜ ᱡᱚᱵ ᱡᱚᱵ ᱞᱟᱜᱟᱣᱟᱜ ᱢᱮ ᱟᱫᱚ, ᱰᱷᱮᱨ ᱧᱚᱜ ᱡᱚᱵ ᱡᱚᱵ ᱞᱟᱜᱟᱣᱟᱜ ᱢᱮ, ᱛᱚᱵᱮ ᱥᱮ ᱦᱟᱥᱟ ᱵᱟᱹᱭᱥᱟᱹᱜᱼᱟ᱾ ᱛᱚ ᱜᱟᱭᱤᱥ, ᱵᱷᱤᱰᱤᱭᱳ ᱵᱟᱝ ᱥᱠᱤᱯ ᱠᱟᱛᱮ ᱧᱮᱞ ᱛᱟᱵᱚᱱ ᱯᱮ ᱠᱚᱱᱴᱤᱱᱤᱭᱩ᱾ ᱟᱨᱦᱚᱸ ᱜᱚᱴᱟ ᱫᱤᱱ ᱛᱮᱦᱮᱧ ᱪᱮᱫ ᱠᱚᱞᱤᱧ ᱠᱟᱹᱢᱤᱭᱮᱫᱟ, ᱚᱱᱟ ᱠᱚ ᱨᱮᱭᱟᱜ ᱵᱞᱚᱜ ᱜᱮ ᱛᱮᱦᱮᱧ ᱫᱚᱯᱮ ᱧᱮᱞ ᱛᱟᱵᱚᱱᱟ᱾ ᱟᱨ ᱱᱚᱝᱠᱟ, ᱟᱨ ᱦᱟᱱᱟ ᱨᱤᱧ ᱩᱫᱩᱜ ᱯᱮ ᱠᱟᱱᱟ, ᱱᱚᱜᱼᱚ ᱱᱚᱝᱠᱟ ᱯᱤᱸᱰᱟᱹ ᱞᱤᱧ ᱵᱮᱱᱟᱣᱟ᱾ ᱱᱚᱜᱼᱚᱭ ᱱᱚᱝᱠᱟ ᱯᱮ ᱧᱮᱞ ᱧᱟᱢ ᱮᱫᱟ, ᱱᱤᱭᱟᱹ ᱫᱚ ᱞᱟᱦᱟ ᱨᱮᱱᱟᱜ ᱦᱟᱥᱟ ᱛᱟᱦᱮᱸ ᱠᱟᱱᱟ, ᱚᱱᱟᱛᱮ ᱢᱚᱡᱽ ᱵᱟᱝ ᱧᱮᱞᱚᱜ ᱠᱟᱱᱟ ᱩᱱᱟᱹᱜ᱾ ᱟᱨ ᱚᱱᱟ ᱟᱲᱮ ᱯᱮ ᱧᱮᱞ ᱧᱟᱢᱟ, ᱤᱱᱟᱹ ᱫᱚ ᱠᱚᱱᱟ, ᱱᱤᱭᱟᱹ ᱫᱚ ᱠᱚᱱᱟ ᱠᱟᱱᱟ, ᱤᱱᱟᱹ ᱯᱮ ᱧᱮᱞ ᱧᱟᱢ ᱮᱫᱟ ᱠᱚᱱᱟ ᱠᱟᱱᱟ᱾ ᱟᱨ ᱱᱤᱭᱟᱹ ᱟᱲᱮ ᱫᱚ ᱦᱟᱥᱟ ᱫᱟᱭ ᱱᱤᱛ ᱜᱮ, ᱱᱚᱜᱼᱚᱭ ᱧᱮᱞ ᱧᱟᱢ ᱫᱟᱯᱮ, ᱱᱚᱜᱼᱚ ᱱᱚᱝᱠᱟ ᱯᱤᱸᱰᱟᱹ ᱵᱮᱱᱟᱣ ᱠᱟᱣᱫᱟᱭ᱾ ᱤᱱᱟᱹ ᱠᱷᱟᱡ ᱢᱟᱱᱮ ᱦᱟᱥᱟ ᱵᱟᱝ ᱤᱭᱟᱹᱜᱼᱟ, ᱨᱟᱪᱟ ᱥᱮᱱᱟᱜ ᱦᱟᱥᱟ ᱵᱷᱤᱛᱨᱤ ᱚᱲᱟᱜ ᱨᱮᱭᱟᱜ᱾ ᱟᱨ ᱯᱮ ᱧᱮᱞᱮ ᱠᱟᱱᱟ, ᱦᱟᱱᱮ ᱛᱤᱸᱜᱩ ᱠᱟᱱᱟᱭ, ᱢᱟ ᱦᱟᱥᱟ ᱫᱷᱩᱨᱟᱹᱜ ᱢᱮ᱾ ᱟᱨ ᱤᱧ ᱫᱚ ᱦᱟᱥᱟᱧ ᱜᱮᱢᱮᱨ ᱢᱟᱹᱞᱤᱠ, ᱤᱧ ᱫᱚ ᱜᱮᱢᱮᱨ ᱦᱚᱪᱚᱭᱮᱫᱤᱧ ᱠᱟᱱᱟᱭ ᱟᱨ ᱟᱡ ᱫᱚ ᱞᱟᱜᱟᱣ ᱫᱟᱭ᱾ ᱧᱮᱞ ᱫᱟᱯᱮ᱾ ᱱᱤᱭᱟᱹ ᱦᱟᱥᱟ ᱫᱚ ᱯᱚᱨᱮ ᱧᱚᱜ ᱤᱧ ᱞᱟᱜᱟᱣᱟ, ᱪᱮᱫᱟᱜ ᱥᱮ ᱛᱷᱚᱲᱟ ᱜᱟᱱ ᱠᱤᱪᱨᱤᱡ ᱤᱧ ᱪᱟᱰᱚ ᱠᱮᱫᱟ, ᱚᱱᱟ ᱠᱤᱪᱨᱤᱡ ᱤᱧ ᱥᱟᱯᱷᱟᱭᱟ᱾ ᱥᱟᱯᱷᱟ ᱵᱟᱲᱟ ᱠᱟᱛᱮ ᱜᱮ ᱟᱫᱚ ᱱᱤᱭᱟᱹ ᱦᱟᱥᱟ ᱞᱟᱜᱟᱣᱟ᱾ ᱚᱸᱰᱮ ᱦᱟᱥᱟ ᱟᱹᱜᱩ ᱠᱟᱛᱮᱧ ᱫᱚᱦᱚ ᱠᱟᱜ ᱞᱟᱛᱟᱨ ᱨᱮ᱾ ᱛᱚ ᱴᱷᱤᱠ ᱜᱮᱭᱟ, ᱵᱟᱹᱦᱩ ᱞᱟᱦᱟ ᱠᱤᱪᱨᱤᱡ ᱥᱟᱯᱷᱟ ᱞᱟᱦᱟ ᱠᱟᱜ ᱞᱮᱜᱮ, ᱛᱟᱨᱯᱚᱨᱮ ᱦᱟᱥᱟ ᱥᱚᱢᱚᱭ ᱟᱨᱦᱚᱸ ᱢᱟᱱᱮ ᱵᱷᱤᱰᱤᱭᱳ ᱵᱚᱱ ᱧᱮᱞᱟ ᱱᱟᱦᱟᱜ᱾ ᱯᱷᱟᱭᱱᱟᱞᱤ ᱜᱟᱭᱤᱥ, ᱚᱸᱰᱮ ᱡᱟᱠᱞᱟ ᱯᱮ ᱧᱮᱞᱮᱫ ᱛᱤᱧᱟᱹ, ᱱᱚᱜᱼᱚᱭ ᱡᱟᱠᱞᱟ ᱟᱨ ᱵᱚᱥᱛᱟ, ᱱᱤᱭᱟᱹ ᱠᱤᱱ ᱜᱮ ᱢᱟᱱᱮ ᱥᱟᱵᱟᱹᱧ, ᱱᱤᱭᱟᱹ ᱛᱮᱜᱤᱧ ᱪᱟᱞᱟᱜᱼᱟ᱾ ᱛᱚ ᱱᱤᱭᱟᱹ ᱛᱮᱜᱤᱧ ᱜᱮᱢᱮᱨ ᱫᱟ ᱦᱟᱥᱟ᱾ ᱱᱚᱜᱼᱚᱭ ᱯᱮ ᱧᱮᱞ ᱮᱫᱟ, ᱟᱞᱮᱭᱟᱜ ᱱᱚᱸᱰᱮᱱᱟᱜ ᱫᱤᱜᱷᱤ ᱠᱟᱱᱟ, ᱱᱤᱭᱟᱹ ᱫᱚ ᱯᱩᱠᱷᱨᱤ ᱠᱟᱱᱟ᱾ ᱚᱸᱰᱮ ᱠᱷᱚᱡ ᱜᱮ ᱢᱟᱱᱮ ᱦᱟᱥᱟᱧ ᱜᱮᱢᱮᱨ ᱫᱟ᱾ ᱱᱚᱜᱼᱚᱭ ᱠᱩᱰᱤ, ᱚᱱᱠᱟ ᱢᱟᱱᱮ ᱞᱟᱹᱵᱤᱫ ᱦᱟᱥᱟ ᱠᱟᱱᱟ ᱱᱤᱭᱟᱹ ᱠᱚᱫᱚ, ᱱᱤᱭᱟᱹ ᱜᱤᱧ ᱤᱫᱤᱭᱮᱫᱟ ᱟᱨ ᱤᱧ ᱜᱤᱰᱤᱭᱟᱭ ᱠᱟᱱᱟ ᱵᱟᱹᱦᱩ, ᱟᱨ ᱩᱱᱤ ᱜᱮ ᱢᱟᱱᱮ ᱞᱟᱜᱟᱣ ᱫᱟᱭ ᱫᱷᱟᱨᱮ ᱨᱮ᱾ ᱛᱚ ᱴᱷᱤᱠ ᱜᱮᱭᱟ, ᱞᱟᱦᱟᱧ ᱯᱮᱨᱮᱡ ᱠᱟᱜ ᱞᱮᱜᱮ ᱡᱟᱠᱞᱟ ᱨᱮ, ᱟᱫᱚ ᱠᱚᱱᱴᱤᱱᱤᱭᱩ ᱟᱨᱦᱚᱸ ᱵᱞᱚᱜ ᱤᱧ ᱧᱮᱞ ᱦᱚᱪᱚ ᱯᱮᱭᱟ ᱞᱟᱦᱟ ᱥᱮᱫ᱾ ᱯᱷᱟᱭᱱᱟᱞᱤ ᱜᱟᱭᱤᱥ, ᱱᱚᱜᱼᱚ ᱱᱚᱝᱠᱟ ᱢᱟᱱᱮ ᱤᱧ ᱛᱟᱭᱱᱚᱢ ᱨᱮ ᱦᱟᱥᱟᱧ ᱯᱮᱨᱮᱡ ᱠᱟᱫᱟ ᱡᱟᱠᱞᱟ ᱨᱮ, ᱧᱮᱞ ᱫᱟᱯᱮ᱾ ᱦᱟᱱᱟ ᱨᱮ ᱢᱤᱫᱴᱮᱡ ᱢᱮᱱᱟᱜᱼᱟ, ᱦᱟᱱᱟ ᱦᱟᱸᱰᱮ, ᱟᱨ ᱦᱟᱱᱟ ᱦᱟᱸᱰᱮ ᱵᱷᱟᱹᱲᱭᱟᱹ ᱛᱤᱧ᱾ ᱛᱚ ᱱᱤᱛᱚᱜ ᱫᱚᱧ ᱵᱷᱟᱹᱲᱭᱟᱹᱭᱟ ᱟᱨᱤᱧ ᱤᱫᱤᱭᱟ ᱟᱨ ᱦᱟᱸᱰᱮᱧ ᱜᱤᱰᱤᱭᱟ᱾ ᱛᱚ ᱴᱷᱤᱠ ᱜᱮᱭᱟ, ᱞᱟᱦᱟᱧ ᱤᱫᱤ ᱞᱟᱦᱟ ᱠᱟᱜ ᱞᱮᱜᱮ, ᱛᱟᱨᱯᱚᱨᱮ ᱦᱟᱥᱟ ᱪᱮᱫᱠᱟ ᱞᱤᱧ ᱞᱟᱜᱟᱣ ᱮᱫᱟ ᱚᱱᱟᱧ ᱧᱮᱞ ᱦᱚᱪᱚ ᱯᱮᱭᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱟᱞᱚᱯᱮ ᱥᱠᱤᱯ ᱛᱟᱵᱚᱱᱟ᱾ ᱛᱚ ᱴᱷᱤᱠ ᱜᱮᱭᱟ, ᱤᱫᱤ ᱞᱟᱦᱟ ᱠᱟᱜ ᱞᱮᱜᱮ, ᱛᱟᱨᱯᱚᱨᱮ ᱱᱟᱦᱟᱜ ᱞᱟᱦᱟ ᱥᱮᱫ ᱨᱮᱱᱟᱜ ᱵᱷᱤᱰᱤᱭᱳᱧ ᱩᱫᱩᱜ ᱯᱮᱭᱟ᱾ ᱯᱷᱟᱭᱱᱟᱞᱤ ᱜᱟᱭᱤᱥ, ᱱᱚᱜᱼᱚ ᱱᱚᱝᱠᱟ ᱧᱮᱞ ᱠᱟᱱᱟ ᱯᱮ, ᱵᱟᱹᱦᱩ ᱫᱷᱩᱨᱟᱹᱣ ᱠᱟᱱᱟᱭ ᱠᱟᱹᱢᱤ, ᱠᱤᱪᱨᱤᱡ ᱥᱟᱯᱷᱟ ᱠᱚ ᱥᱟᱹᱛ ᱮᱱ ᱛᱟᱭᱟ᱾ ᱟᱨ ᱱᱚᱝᱠᱟ, ᱱᱚᱜᱼᱚ ᱱᱚᱝᱠᱟ ᱞᱟᱜᱟᱣᱟᱜ ᱠᱟᱱᱟᱭ ᱦᱟᱥᱟ, ᱧᱮᱞ ᱠᱟᱱᱟ ᱯᱮ᱾ ᱤᱱᱟᱹ ᱠᱷᱟᱡ ᱚᱱᱟ ᱦᱟᱥᱟ ᱞᱟᱜᱟᱣ ᱞᱮᱠᱷᱟᱡ ᱢᱟᱱᱮ ᱦᱟᱱᱛᱮ ᱱᱟᱜ ᱦᱟᱥᱟ ᱵᱟᱭ ᱫᱟᱹᱲ ᱜᱚᱞᱟ ᱩᱥᱟᱹᱨᱟ᱾ ᱟᱨ ᱦᱚᱸ ᱯᱮ ᱧᱮᱞ ᱧᱟᱢ ᱮᱫᱟ, ᱢᱤᱫᱴᱮᱱ ᱢᱩᱞᱟᱹᱧ ᱜᱚᱫ ᱟᱹᱜᱩ ᱠᱟᱫᱟ, ᱡᱚᱢ ᱦᱩᱭᱩᱜᱼᱟ᱾ ᱱᱚᱜᱼᱚ ᱱᱚᱝᱠᱟ ᱦᱟᱥᱟ ᱥᱤᱯᱤᱭᱮᱫᱟᱭ, ᱧᱮᱞᱮ ᱠᱟᱱᱟ ᱯᱮ, ᱚᱱᱠᱟ ᱥᱤᱯᱤ ᱞᱟᱦᱟᱭᱮᱫᱟᱭ᱾ ᱤᱱᱟᱹ ᱠᱷᱟᱡ ᱞᱟᱹᱵᱤᱫ ᱧᱚᱜᱚᱜᱼᱟ ᱟᱨ ᱩᱥᱟᱹᱨᱟ ᱛᱮ ᱢᱟᱱᱮ ᱵᱟᱹᱭᱥᱟᱹᱜᱼᱟ ᱞᱚᱦᱚᱫ ᱞᱚᱦᱚᱫ ᱫᱚ, ᱟᱨ ᱵᱟᱝ ᱤᱭᱟᱹ ᱜᱚᱫᱚᱜᱼᱟ᱾ ᱟᱨ ᱫᱟᱜ ᱞᱮᱠᱷᱟᱡ ᱱᱟᱦᱟᱜ ᱵᱟᱝ ᱤᱭᱟᱹ ᱜᱚᱫᱚᱜᱼᱟ, ᱢᱟᱱᱮ ᱵᱟᱝ ᱨᱟᱹᱯᱩᱫ ᱜᱚᱫᱚᱜᱼᱟ ᱫᱷᱤᱨᱤ᱾ ᱦᱟᱥᱟ ᱛᱮ ᱛᱚᱞ ᱞᱟᱦᱟᱭ ᱫᱟᱭ᱾ ᱛᱟᱨᱯᱚᱨᱮ ᱵᱷᱤᱛᱨᱤ ᱠᱷᱚᱡ ᱞᱤᱧ ᱦᱟᱥᱟᱣᱟᱜᱼᱟ ᱢᱚᱡᱽ ᱜᱮ᱾ ᱟᱨ ᱨᱮᱸᱜᱮᱡ ᱦᱚᱲ ᱫᱚ ᱪᱮᱫ ᱯᱮ ᱢᱮᱱᱟ ᱜᱟᱭᱤᱥ, ᱱᱚᱝᱠᱟ ᱚᱲᱟᱜ ᱫᱩᱣᱟᱹᱨ ᱴᱷᱤᱠ ᱛᱮᱜᱮ ᱫᱤᱱ ᱠᱟᱞ ᱥᱮᱥ᱾ ᱦᱮᱸ ᱜᱮᱭᱟ? ᱚᱲᱟᱜ ᱫᱩᱣᱟᱹᱨ ᱡᱩᱛ ᱵᱟᱲᱟᱭ ᱛᱮ ᱫᱤᱱ ᱠᱟᱞ ᱥᱮᱥ᱾ ᱟᱫᱚ ᱱᱚᱜᱼᱚ ᱱᱚᱝᱠᱟ ᱦᱟᱥᱟᱜ ᱠᱟᱱᱟᱭ᱾ ᱟᱨ ᱤᱧ ᱫᱚ ᱠᱮᱢᱮᱨᱟᱢᱮᱱ, ᱯᱷᱳᱠᱟᱥ ᱠᱟᱨᱳ᱾ ᱱᱚᱜᱼᱚᱭ ᱱᱚᱝᱠᱟ ᱦᱟᱥᱟ ᱤᱫᱤᱭᱟᱜ ᱠᱟᱱᱟ ᱱᱤᱭᱟᱹ ᱟᱲᱮᱛᱮ, ᱱᱚᱸᱰᱮ ᱫᱷᱟᱹᱨᱤᱡ ᱦᱟᱥᱟᱣᱟᱜᱼᱟᱭ᱾ ᱟᱨ ᱱᱤᱭᱟᱹ ᱫᱚ ᱚᱸᱰᱮ ᱢᱤᱫᱴᱮᱱ ᱫᱩᱣᱟᱹᱨ ᱞᱤᱧ ᱫᱚᱦᱚ ᱠᱟᱫᱟ ᱚᱲᱟᱜ ᱵᱚᱞᱚ ᱨᱮᱭᱟᱜ᱾ ᱵᱚᱞᱚ ᱩᱰᱩᱠᱚᱜ ᱨᱮᱭᱟᱜ᱾ ᱟᱨᱦᱚᱸ ᱟᱭᱢᱟ ᱠᱟᱹᱢᱤ ᱵᱟᱹᱠᱤ ᱢᱮᱱᱟᱜᱼᱟ ᱚᱲᱟᱜ ᱨᱮ, ᱛᱚ ᱚᱱᱟ ᱠᱚᱦᱚᱸ ᱞᱤᱧ ᱠᱟᱹᱢᱤᱭᱟ ᱵᱟᱹᱭ ᱵᱟᱹᱭ ᱛᱮ ᱱᱟᱦᱟᱜ᱾ ᱱᱚᱜᱼᱚ ᱱᱚᱝᱠᱟ᱾ ᱛᱚ ᱴᱷᱤᱠ ᱜᱮᱭᱟ, ᱧᱮᱞ ᱛᱟᱵᱚᱱ ᱯᱮ ᱵᱷᱤᱰᱤᱭᱳ, ᱵᱟᱝ ᱟᱞᱚᱯᱮ ᱥᱠᱤᱯ ᱛᱟᱵᱚᱱᱟ᱾ ᱛᱚ ᱦᱟᱥᱟ ᱥᱟᱹᱛ ᱵᱟᱲᱟ ᱠᱟᱜ ᱞᱟᱹᱜᱤᱫ, ᱟᱫᱚ ᱱᱟᱦᱟᱜ ᱤᱧ ᱩᱫᱩᱜ ᱯᱮᱭᱟ ᱪᱮᱫᱠᱟ ᱦᱟᱥᱟ ᱠᱮᱫᱟᱭ᱾ ᱯᱷᱟᱭᱱᱟᱞᱤ ᱜᱟᱭᱤᱥ, ᱱᱚᱜᱼᱚ ᱱᱚᱝᱠᱟ ᱱᱤᱛᱚᱜ ᱫᱚ ᱚᱲᱟᱜ ᱨᱮ ᱫᱩᱲᱩᱵ ᱡᱤᱨᱟᱹᱣ ᱠᱟᱹᱱᱟᱹᱧ᱾ ᱟᱨ ᱛᱤᱠᱤᱱ ᱠᱟᱱᱟ, ᱵᱟᱹᱵᱩ ᱛᱟᱹᱞᱤᱧ ᱫᱟᱠᱟ ᱞᱤᱧ ᱡᱚᱢ ᱮᱫᱟ᱾ ᱱᱚᱜᱼᱚ ᱱᱚᱝᱠᱟ ᱟᱨ ᱫᱟᱠᱟ ᱱᱚᱜᱼᱚᱭ ᱩᱛᱩ ᱦᱚᱸ ᱱᱟᱥᱮ ᱜᱮᱭᱟ, ᱫᱟᱠᱟ ᱦᱚᱸ ᱱᱟᱥᱮ ᱜᱮ ᱠᱟᱛᱮ ᱡᱚᱢ ᱵᱟᱲᱟ ᱠᱟᱛᱮ ᱟᱨᱦᱚᱸ ᱠᱟᱹᱢᱤ ᱞᱤᱧ ᱫᱷᱩᱨᱟᱹᱜᱼᱟ᱾ ᱠᱤᱪᱷᱩ ᱠᱟᱹᱢᱤ ᱢᱮᱱᱟᱜᱼᱟ᱾ ᱚᱲᱟᱜ ᱨᱮᱱᱟᱜ ᱚᱵᱚᱥᱛᱷᱟ ᱯᱩᱨᱟᱹ ᱛᱟᱢ ᱛᱟᱥᱮᱨ ᱪᱟᱵᱟᱣ ᱠᱟᱫᱟᱞᱤᱧ᱾ ᱧᱮᱞ ᱦᱚᱪᱚ ᱯᱮᱭᱟᱹᱧ ᱱᱟᱦᱟᱜ, ᱟᱫᱚ ᱫᱟᱠᱟ ᱞᱤᱧ ᱡᱚᱢ ᱞᱟᱦᱟ ᱠᱟᱜ ᱞᱮᱜᱮ᱾ ᱴᱷᱤᱠ ᱜᱮᱭᱟ᱾ ᱛᱤ ᱠᱚ ᱜᱮᱫ ᱠᱟᱱᱟ ᱦᱟᱥᱟ ᱤᱭᱟᱹᱛᱮ᱾ ᱛᱚ ᱴᱷᱤᱠ ᱜᱮᱭᱟ ᱜᱟᱭᱤᱥ, ᱡᱚᱢ ᱞᱟᱦᱟ ᱠᱟᱜ ᱞᱮᱜᱮ ᱞᱤᱧ ᱫᱟᱠᱟ᱾ ᱛᱚ ᱯᱷᱟᱭᱱᱟᱞᱤ ᱜᱟᱭᱤᱥ, ᱱᱚᱜᱼᱚ ᱱᱚᱝᱠᱟ ᱠᱟᱹᱢᱤ ᱢᱟ ᱦᱩᱭᱩᱜ ᱠᱟᱱ ᱜᱮᱭᱟ ᱜᱚᱴᱟ ᱫᱤᱱ ᱚᱲᱟᱜ ᱨᱮ᱾ ᱟᱨ ᱱᱤᱛᱚᱜ ᱫᱚ ᱱᱚᱜᱼᱚ ᱱᱚᱝᱠᱟ ᱧᱮᱞᱤᱧ ᱠᱟᱱᱟ ᱯᱮ, 20 ᱴᱤᱝᱠᱤᱧ ᱜᱚᱜ ᱠᱟᱫᱟ᱾ ᱟᱨ ᱱᱚᱜᱼᱚᱭ ᱯᱟᱭᱤᱯ ᱤᱧ ᱥᱟᱵ ᱠᱟᱫᱟ᱾ ᱟᱨ ᱱᱤᱛᱚᱜ ᱫᱚ ᱢᱟᱱᱮ ᱟᱹᱞᱩ ᱜᱚᱰᱟ ᱨᱮ ᱥᱯᱨᱮᱭᱟᱹᱧ ᱵᱤᱥ᱾ ᱟᱨ ᱛᱚ ᱴᱷᱤᱠ ᱜᱮᱭᱟ, ᱟᱹᱞᱩ ᱜᱚᱰᱟᱧ ᱛᱤᱭᱳᱜ ᱠᱟᱜ ᱞᱮᱜᱮ᱾ ᱱᱚᱜᱼᱚ ᱱᱚᱝᱠᱟ, ᱱᱚᱜᱼᱚ ᱱᱚᱝᱠᱟ ᱟᱹᱞᱩ ᱜᱚᱰᱟᱧ ᱦᱮᱡ ᱮᱱᱟ᱾ ᱱᱚᱜᱼᱚᱭ 20 ᱴᱤᱝᱠᱤ, ᱱᱚᱜᱼᱚᱭ ᱟᱹᱞᱩ ᱯᱮ ᱧᱮᱞ ᱧᱟᱢ ᱮᱫᱟ᱾ ᱱᱤᱭᱟᱹ ᱜᱤᱧ ᱥᱯᱨᱮ ᱛᱟᱵᱚᱱᱟ, ᱥᱯᱨᱮᱧ ᱫᱷᱩᱨᱟᱹᱣ ᱞᱮᱱ ᱜᱮ ᱟᱜᱮ᱾ ᱜᱟᱭᱤᱥ, ᱯᱷᱟᱭᱱᱟᱞᱤ ᱚᱲᱟᱜ ᱤᱧ ᱦᱮᱡ ᱮᱱᱟ᱾ ᱟᱨ ᱦᱚᱸᱜᱼᱚ ᱱᱚᱝᱠᱟ ᱵᱟᱹᱦᱩ ᱯᱮ ᱧᱮᱞᱮ ᱠᱟᱱᱟ, ᱚᱸᱰᱮ ᱦᱟᱥᱟᱭ ᱥᱤᱯᱤ ᱠᱟᱫᱟ᱾ ᱦᱟᱥᱟ ᱥᱤᱯᱤ ᱠᱟᱛᱮ ᱚᱸᱰᱮ ᱛᱟᱭ ᱪᱩᱞᱦᱟᱹ, ᱱᱚᱜᱼᱚᱭ ᱪᱩᱞᱦᱟᱹ ᱯᱮ ᱧᱮᱞ ᱫᱟᱲᱮᱭᱟᱜ ᱠᱟᱱᱟ, ᱱᱟᱣᱟ ᱜᱮ ᱛᱮᱭᱟᱨ ᱠᱟᱫᱟ, ᱚᱱᱟᱜᱮ ᱦᱟᱥᱟᱣᱟᱜ ᱞᱟᱹᱜᱤᱫ᱾ ᱵᱟᱨ ᱤᱥᱤ ᱪᱩᱞᱦᱟᱹ ᱠᱟᱱᱟ᱾ ᱢᱮᱱᱫᱟ ᱱᱤᱭᱟᱹ ᱢᱤᱫ ᱤᱥᱤ ᱪᱩᱞᱦᱟᱹ ᱨᱮᱫᱚ ᱵᱚᱞᱮ ᱫᱟᱠᱟ ᱩᱛᱩ ᱟᱹᱰᱤ ᱜᱷᱟᱹᱲᱤᱡ ᱴᱟᱭᱤᱢ ᱞᱟᱜᱟᱜ ᱠᱟᱱᱟ, ᱚᱱᱟᱛᱮ ᱵᱟᱨ ᱤᱥᱤ ᱪᱩᱞᱦᱟᱹᱭ ᱵᱮᱱᱟᱣ ᱠᱟᱫᱟ᱾ ᱟᱨ ᱚᱱᱠᱟ ᱦᱮᱨᱮ ᱞᱟᱜᱟᱣᱟᱜ ᱠᱟᱱᱟ ᱦᱟᱥᱟ ᱨᱮ, ᱟᱨ ᱵᱚᱞᱮ ᱡᱮᱨᱮᱲᱟ ᱱᱤᱛᱚᱜ᱾ ᱛᱚ ᱴᱷᱤᱠ ᱜᱮᱭᱟ, ᱡᱮᱨᱮᱲ ᱠᱟᱜ ᱞᱮᱜᱮ, ᱟᱫᱚ ᱵᱚᱱ ᱧᱮᱞᱟ ᱪᱮᱫᱠᱟ ᱧᱮᱞᱚᱜᱚᱜ ᱠᱟᱱ ᱛᱟᱭᱟ ᱪᱩᱞᱦᱟᱹ᱾ ᱱᱚᱜᱼᱚᱭ ᱱᱤᱛᱚᱜ ᱢᱟ ᱱᱚᱝᱠᱟ ᱧᱮᱞᱚᱜᱚᱜ ᱠᱟᱱ, ᱟᱨ ᱯᱚᱨᱮᱛᱮ ᱪᱮᱫᱠᱟ ᱧᱮᱞᱚᱜᱼᱟ ᱦᱟᱸᱜ, ᱦᱮᱸ ᱜᱮ᱾ ᱠᱟᱡᱟᱠ ᱠᱟᱹᱢᱤ ᱠᱩᱲᱤ ᱠᱟᱱ ᱛᱟᱞᱮᱭᱟᱭ᱾ পাগলি হয়ে গেছে কাজ করতে করতে ছুরিটা। ᱴᱷᱤᱠ ᱜᱮᱭᱟ ᱜᱟᱭᱤᱥ, ᱟᱜᱮ ᱦᱟᱥᱟ ᱠᱟᱜ ᱞᱮᱜᱮ, ᱛᱟᱨᱯᱚᱨ ᱵᱚᱱ ᱧᱮᱞᱟ ᱞᱟᱦᱟ ᱥᱮᱫ᱾ ᱟᱨ ᱯᱷᱟᱭᱱᱟᱞᱤ ᱜᱟᱭᱤᱥ, ᱱᱤᱛᱚᱜ ᱫᱚ ᱯᱮ ᱧᱮᱞ ᱧᱟᱢ ᱮᱫᱟ, ᱩᱢᱩᱞ ᱪᱟᱵᱟ ᱠᱮᱫᱟᱭ ᱯᱩᱨᱟᱹ ᱟᱨ ᱟᱹᱭᱩᱵ ᱵᱮᱞᱟ ᱪᱟᱵᱟᱭᱮᱱᱟ᱾ ᱱᱤᱛᱚᱜ 4ᱴᱟ ᱵᱟᱡᱟᱣ ᱠᱟᱱᱟ᱾ ᱟᱹᱞᱤᱧᱟᱜ ᱠᱟᱹᱢᱤ ᱠᱚᱦᱚᱸ ᱱᱚᱝᱠᱟ ᱯᱤᱸᱰᱟᱹ ᱠᱚᱞᱤᱧ ᱥᱟᱹᱛ ᱵᱟᱲᱟ ᱠᱮᱫᱟ, ᱦᱚᱸ ᱱᱚᱝᱠᱟ ᱯᱤᱸᱰᱟᱹ ᱞᱤᱧ ᱵᱮᱱᱟᱣ ᱠᱮᱫᱟ, ᱢᱟᱱᱮ ᱚᱱᱟ ᱯᱟᱹᱪᱨᱤ ᱨᱮ ᱯᱤᱸᱰᱟᱹ ᱞᱤᱧ ᱵᱮᱱᱟᱣ ᱠᱮᱫᱟ᱾ ᱟᱨ ᱫᱩᱣᱟᱹᱨ ᱫᱚ ᱟᱹᱰᱤ ᱞᱟᱹᱴᱩ, ᱦᱟᱱᱮ ᱵᱚᱝ ᱵᱚᱝ ᱧᱮᱞᱚᱜ ᱠᱟᱱᱟ ᱫᱩᱣᱟᱹᱨ, ᱛᱚ ᱚᱱᱟ ᱫᱚ ᱫᱩᱣᱟᱹᱨ ᱞᱤᱧ ᱫᱚᱦᱚ ᱠᱟᱫᱟ᱾ ᱟᱨ ᱚᱲᱟᱜ ᱨᱮᱫᱚ ᱯᱩᱨᱟᱹ ᱚᱵᱚᱥᱛᱟ ᱵᱟᱹᱲᱤᱡ ᱠᱟᱛᱮ ᱢᱮᱱᱟᱜᱼᱟ ᱜᱟᱭᱤᱥ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱸᱰᱮ ᱜᱮᱵᱚᱱ ᱪᱟᱵᱟᱭᱟ᱾ ᱟᱨ ᱵᱟᱹᱦᱩ ᱯᱮ ᱧᱮᱞᱮ ᱠᱟᱱᱟ, ᱯᱩᱨᱟᱹ ᱱᱤᱭᱟᱹ ᱠᱚ ᱡᱚᱜ ᱥᱟᱯᱷᱟ ᱫᱷᱩᱨᱟᱹᱣ ᱠᱟᱱᱟᱭ, ᱠᱟᱹᱢᱤ ᱫᱷᱩᱨᱟᱹᱣ ᱠᱟᱱᱟᱭ᱾ ᱟᱨ ᱛᱮᱦᱮᱧᱟᱜ ᱵᱞᱚᱜ ᱫᱚ ᱱᱚᱸᱰᱮ ᱜᱮᱵᱚᱱ ᱪᱟᱵᱟᱭᱟ, ᱟᱨᱦᱚᱸ ᱵᱚᱱ ᱧᱟᱯᱟᱢᱟ ᱱᱮᱠᱥᱴ ᱵᱞᱚᱜ ᱵᱷᱤᱰᱤᱭᱳ ᱨᱮ᱾ ᱤᱱᱟᱹ ᱫᱷᱟᱹᱵᱤᱡ ᱛᱮ ᱵᱟᱭ ᱵᱟᱭ, ᱵᱟᱭ ᱵᱟᱭ ᱢᱮ᱾ ᱠᱟᱹᱢᱤ᱾ ᱵᱟᱭ ᱵᱟᱭ᱾ ᱛᱚ ᱜᱟᱭᱤᱥ, ᱩᱥᱟᱹᱨᱟ ᱞᱤᱧ ᱦᱤᱡᱩᱜᱼᱟ ᱱᱮᱠᱥᱴ ᱵᱞᱚᱜ ᱵᱷᱤᱰᱤᱭᱳ ᱨᱮ᱾